ᱱᱩᱜᱼᱩ ᱱᱩᱭ ᱠᱟᱱᱟᱭ ᱢᱟᱨᱟᱝ ᱫᱟᱹᱭ, ᱡᱚᱛᱚ ᱠᱷᱚᱱᱟᱜ ᱢᱟᱨᱟᱝ ᱫᱟᱹᱭ᱾ ᱟᱨ ᱦᱟᱹᱱᱤ ᱢᱟᱧ ᱫᱮᱠᱷᱟᱣ ᱟᱯᱮ ᱜᱮ ᱛᱟᱞᱟ ᱫᱟᱹᱭ᱾ ᱦᱮᱞᱳ, ᱟᱢ᱾ ᱴᱟᱴᱟ ᱭᱩ ᱫᱚ ᱪᱮᱫ ᱠᱟᱱᱟ ᱞᱟᱹᱭ ᱢᱮ? ᱟᱢ ᱛᱮᱦᱮᱧ ᱫᱚ 20ᱴᱤ ᱢᱮᱨᱚᱢ ᱜᱩᱯᱤ ᱠᱚ ᱵᱷᱮᱡᱟ ᱟᱠᱟᱫᱤᱧᱟ ᱟᱨ ᱧᱟᱢ ᱜᱮ ᱵᱟᱠᱚ ᱧᱟᱢᱚᱜ ᱠᱟᱱᱟ᱾ ᱢᱟᱭᱟ ᱦᱚᱲᱮᱫ ᱮᱱ ᱫᱩᱧᱟ᱾ ᱥᱚᱨᱤ ᱜᱟᱛᱮ ᱠᱚ᱾ ᱞᱟᱭᱤᱠ ᱯᱮ᱾ ᱥᱚᱠᱛᱚ ᱞᱟᱯᱮᱫ ᱢᱮ, ᱢᱚᱴᱟ ᱜᱮ ᱵᱟᱢ ᱢᱚᱴᱟᱜ ᱠᱟᱱᱟ᱾ ᱵᱟᱠᱷᱟᱱ ᱟᱸᱡᱚᱢᱟ, ᱦᱮᱸ? ᱱᱟ, ᱱᱟ, ᱢᱟ, ᱢᱟ, ᱢᱟ᱾ ᱢᱟ, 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 ᱢᱟ᱾ ᱢᱟ ᱥᱮ᱾ ᱢᱟ, ᱢᱟ, ᱢᱟ᱾ ᱢᱟ, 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 ᱨᱮ, ᱤᱧ ᱵᱟᱵᱟ ᱛᱚᱨᱚᱯ ᱥᱮᱫ᱾ ᱢᱟ ᱥᱮ, ᱢᱟ, ᱨᱟᱜ᱾ ᱛᱚᱵᱮ ᱜᱟᱛᱮ ᱠᱚ, ᱧᱮᱞ ᱫᱟᱲᱮᱭᱟᱜ ᱯᱮ, ᱱᱤᱛᱚᱜ ᱫᱚᱧ ᱱᱟᱥᱛᱟᱜ ᱠᱟᱱᱟ᱾ ᱴᱟᱭᱤᱢ ᱫᱚ ᱦᱩᱭᱩᱜ ᱠᱟᱱᱟ 1 ᱵᱟᱡᱟ᱾ ᱟᱨ ᱱᱚᱜᱼᱚᱭ ᱫᱚᱢᱮ ᱨᱮᱸᱜᱮᱡ ᱞᱤᱫᱤᱧᱟ, ᱦᱚᱞᱟ ᱠᱷᱚᱱ ᱪᱮᱫ ᱦᱚᱸ ᱵᱟᱹᱧ ᱡᱚᱢ ᱟᱠᱟᱫᱼᱟ, ᱛᱚ ᱟᱹᱰᱤ ᱨᱮᱸᱜᱮᱡ ᱞᱤᱫᱤᱧᱟ, ᱚᱱᱟ ᱪᱤᱠᱟᱹᱧ ᱡᱚᱢ ᱪᱟᱵᱟ ᱠᱮᱜᱼᱟ᱾ ᱟᱨ ᱱᱚᱛᱮ ᱤᱧ ᱫᱟᱹᱭ ᱛᱟᱹᱠᱤᱱ ᱢᱮᱱᱟᱜ ᱠᱤᱱᱟ ᱱᱩᱠᱤᱱ᱾ ᱤᱧ ᱫᱟᱹᱭ ᱵᱟᱝ ᱠᱟᱹᱱᱟᱹᱧ᱾ ᱦᱮᱸ? ᱤᱧ ᱫᱚ ᱫᱟᱹᱭ ᱵᱟᱝ ᱠᱟᱹᱱᱟᱹᱧ᱾ ᱫᱟᱹᱭ ᱵᱟᱝ ᱠᱟᱱᱟᱢ? ᱦᱚᱸ᱾ ᱫᱟᱹᱭ ᱠᱟᱱ ᱜᱮᱭᱟᱢ᱾ ᱵᱟᱝ, ᱤᱧ ᱫᱚ ᱫᱟᱹᱭ ᱵᱟᱝ ᱠᱟᱹᱱᱟᱹᱧ᱾ ᱦᱟᱹᱱᱤ ᱦᱟᱹᱱᱤ ᱫᱚ ᱫᱟᱹᱭ ᱠᱟᱱᱟᱭ, ᱦᱟᱹᱱᱤ ᱫᱚ ᱫᱟᱹᱭ ᱠᱟᱱᱟᱭ᱾ ᱢᱟᱨᱟᱝ ᱫᱟᱹᱭ ᱫᱚ ᱦᱟᱱᱮ ᱦᱟᱱᱛᱮ ᱨᱮ ᱢᱮᱱᱟᱭᱟ, ᱡᱚᱛᱚ ᱠᱷᱚᱱᱟᱜ ᱢᱟᱨᱟᱝ ᱩᱱᱤ, ᱩᱱᱤ ᱧᱮᱞᱮ ᱠᱟᱱᱟ ᱯᱮ᱾ ᱤᱥᱠᱮ ᱵᱟᱫ ᱱᱩᱜᱼᱩ ᱱᱩᱭ ᱫᱚ ᱛᱟᱞᱟ ᱫᱟᱹᱭ, ᱟᱨ ᱱᱩᱭ ᱫᱚ ᱡᱚᱛᱚ ᱠᱷᱚᱱ ᱦᱩᱰᱤᱧ ᱫᱟᱹᱭ᱾ ᱫᱟᱹᱭ ᱫᱚ ᱵᱟᱝᱟ᱾ ᱢᱤᱥᱮᱨᱟ᱾ ᱟᱫᱚ ᱦᱩᱰᱤᱧ ᱜᱮ ᱤᱧ ᱫᱚ᱾ ᱟᱯᱮ ᱜᱮ ᱠᱚᱢᱮᱱᱴ ᱨᱮ ᱞᱟᱹᱭ ᱯᱮ᱾ ᱱᱩᱜᱼᱩ ᱱᱩᱭ ᱠᱟᱱᱟᱭ ᱢᱟᱨᱟᱝ ᱫᱟᱹᱭ᱾ बार बार झूठ बोलो। ᱡᱚᱛᱚ ᱠᱷᱚᱱᱟᱜ ᱢᱟᱨᱟᱝ ᱫᱟᱹᱭ᱾ ᱟᱨ ᱦᱟᱹᱱᱤ ᱢᱟᱧ ᱫᱮᱠᱷᱟᱣ ᱟᱯᱮ ᱜᱮ ᱛᱟᱞᱟ ᱫᱟᱹᱭ᱾ ᱟᱨ ᱱᱩᱜᱼᱩ ᱱᱩᱭ ᱦᱩᱰᱤᱧ ᱫᱟᱹᱭ ᱱᱟᱦᱟᱜ᱾ ᱡᱚᱛᱚ ᱠᱷᱚᱱᱟᱜ ᱦᱩᱰᱤᱧ᱾ ᱟᱨ ᱤᱧ ᱫᱚ ᱦᱚᱯᱚᱱ ᱵᱟᱹᱵᱩ᱾ बार बार झूठ बोलो। ᱦᱚᱯᱚᱱ ᱵᱟᱹᱵᱩ, ᱦᱚᱯᱚᱱ ᱵᱟᱹᱵᱩ ᱞᱟᱹᱭ ᱦᱩᱭᱩᱜ ᱠᱟᱱᱟ, ᱩᱱᱟᱹᱜ ᱮᱲᱮ ᱠᱟᱛᱷᱟ᱾ ᱦᱚᱯᱚᱱ ᱵᱟᱹᱵᱩ ᱦᱮ ᱦᱟᱢ᱾ ᱟᱹᱰᱤ ᱡᱳᱨ ᱞᱮᱴᱚ ᱡᱚᱢ ᱫᱟᱲᱮᱭᱟᱜᱼᱟ᱾ ᱰᱚᱵᱚᱞ ᱰᱚᱵᱚᱞ ᱞᱮᱴᱚ, ᱦᱟᱸᱰᱮ ᱰᱚᱵᱚᱞ ᱰᱚᱵᱚᱞ ᱞᱮᱴᱚ᱾ ᱡᱚᱛᱚ ᱠᱷᱚᱱᱟᱜ ᱰᱷᱮᱨ ᱩᱱᱤ ᱡᱚᱢ ᱫᱟᱲᱮᱭᱟᱜᱼᱟ᱾ ᱯᱷᱟᱭᱫᱟ ᱩᱴᱷᱟᱹᱣ ᱯᱮ ᱛᱮᱦᱮᱧ ᱜᱮ᱾ ᱦᱳᱭ᱾ ᱦᱟᱱᱮ ᱥᱟᱠᱨᱟᱛ ᱪᱷᱟᱲᱟ ᱞᱮᱴᱚ ᱵᱟᱭ ᱧᱟᱢᱚᱜᱼᱟ᱾ ᱦᱮᱸ ᱫᱟᱹᱭ? ᱦᱚᱸ᱾ ᱟᱨᱮ, ᱛᱚ ᱧᱮᱞ ᱫᱟᱲᱮᱭᱟᱜ ᱯᱮ, ᱟᱨ ᱢᱤᱫ ᱫᱷᱟᱣ ᱡᱩᱴᱤᱧ ᱦᱟᱛᱟᱣ ᱠᱮᱜᱼᱟ᱾ ᱟᱫᱚ ᱦᱚᱞᱟ ᱠᱷᱚᱱ ᱵᱟᱹᱧ ᱡᱚᱢ ᱟᱠᱟᱫᱼᱟ ᱥᱮ, ᱚᱱᱟ ᱪᱤᱠᱟᱹ ᱦᱟᱹᱬᱩ ᱞᱮᱠᱟᱧ ᱧᱮᱞᱚᱜ ᱠᱟᱱᱟ ᱨᱮᱸᱜᱮᱡ᱾ ᱟᱨ ᱫᱟᱹᱭ ᱛᱟᱹᱠᱤᱱ ᱵᱟᱨᱭᱟ ᱵᱟᱨᱭᱟ ᱯᱷᱩᱲᱩᱜ ᱨᱮ ᱞᱮᱴᱚ ᱠᱤᱱ ᱡᱚᱢᱮᱜᱼᱟ᱾ ᱛᱚ ᱡᱚᱢ ᱞᱟᱹᱜᱤᱫ᱾ ᱮ ᱫᱟᱹᱭ, ᱟᱢ ᱦᱚᱸ ᱡᱚᱢ ᱢᱮ᱾ ᱛᱚᱵᱮ ᱧᱮᱞ ᱫᱟᱲᱮᱭᱟᱜ ᱯᱮ, ᱰᱟᱱᱥᱟᱨ ᱢᱟᱨᱟᱝ ᱟᱭᱳ ᱟᱹᱰᱤ ᱡᱳᱨ ᱡᱚᱢᱮᱜᱼᱟᱭ᱾ ᱮᱠᱫᱚᱢ ᱞᱟᱝ ᱜᱩᱰᱟᱹᱣ ᱢᱮᱭᱟ᱾ ᱛᱚᱵᱮ ᱜᱟᱛᱮ ᱠᱚ, ᱦᱤᱨᱳᱭᱤᱱ ᱛᱟᱵᱚ ᱡᱚᱢᱮᱜᱼᱟᱭ᱾ ᱥᱚᱠᱛᱚ ᱞᱟᱯᱮᱫ ᱢᱮ, ᱢᱚᱴᱟ ᱜᱮ ᱵᱟᱢ ᱢᱚᱴᱟᱜ ᱠᱟᱱᱟ᱾ ᱵᱟᱠᱷᱟᱱ ᱡᱚᱢᱟ, ᱦᱮᱸ? ᱜᱟᱱᱚᱜ ᱜᱮᱭᱟ᱾ ᱱᱚᱣᱟ ᱠᱤᱥᱱᱤ ᱞᱮᱠᱟ ᱫᱚ ᱟᱞᱚᱢ ᱡᱚᱢᱟ, ᱦᱟᱹᱛᱤ ᱞᱮᱠᱟ ᱡᱚᱢ ᱢᱮ, ᱥᱩᱠᱨᱤ ᱞᱮᱠᱟ᱾ ᱢᱟᱨᱟᱝ ᱟᱭᱳ ᱧᱮᱞᱮ ᱢᱮᱥᱮ, ᱰᱟᱱᱥᱟᱨ ᱢᱟᱨᱟᱝ ᱟᱭᱳ᱾ ᱡᱩᱢ ᱧᱚᱜ ᱜᱮᱭᱟ ᱵᱚ᱾ ᱟᱵᱮ ᱛᱮᱧᱟᱝ᱾ ᱵᱟᱹᱜᱤᱭᱟᱹᱧ ᱠᱟᱱᱟᱢ ᱥᱮ? वीडियो बना लिया वो। वीडियो, तोर वीडियो बनाएगा तेरा। ᱚᱠᱟ ᱠᱚᱨᱮ ᱧᱮᱞᱮ ᱛᱮᱧᱟᱝ ᱵᱷᱤᱰᱤᱭᱳ? ᱤᱭᱟᱹ ᱨᱮ ᱯᱟᱞᱮ, ᱪᱮᱫ ᱢᱳᱵᱟᱭᱤᱞ ᱨᱮ᱾ ᱢᱳᱵᱟᱭᱤᱞ ᱨᱮ? ᱟᱨ ᱪᱮᱫ ᱠᱚ, ᱪᱮᱫ ᱠᱚ, ᱪᱮᱫ ᱵᱷᱤᱴᱟᱢᱤᱱ ᱠᱚᱢ ᱥᱟᱵᱟ? ᱦᱟᱹᱱᱤ, ज़्यादा नशा है, वो वाला पीने से ज़्यादा। ᱛᱚ ᱵᱟᱢ ᱪᱟᱞᱟᱣ ᱫᱟᱲᱮᱭᱟᱜᱼᱟ, ᱫᱟᱜ ᱧᱩᱨᱩᱜ ᱠᱟᱱᱟ ᱥᱮ? अच्छा, ठीक है। ᱞᱚᱦᱚᱫ ᱞᱚᱦᱚᱫ ᱛᱮᱫᱚ ᱵᱟᱹᱧ ᱪᱟᱞᱟᱜᱼᱟ᱾ करके देखेगा। ᱞᱚᱦᱚᱫ ᱞᱚᱦᱚᱫ ᱛᱮᱫᱚ ᱵᱟᱹᱧ ᱪᱟᱞᱟᱣ ᱦᱚᱪᱚᱣᱟᱢᱟ ᱛᱮᱧᱟᱝ᱾ ᱵᱷᱤᱰᱤᱭᱳ ᱟᱲᱟᱜ ᱢᱮ᱾ ᱟᱢ ᱥᱟᱵᱥᱠᱨᱟᱭᱤᱵ ᱢᱮ, ᱞᱟᱹᱭ ᱢᱮ ᱞᱟᱭᱤᱠ ᱯᱮ, ᱞᱟᱹᱭ ᱢᱮ ᱞᱟᱭᱤᱠ ᱯᱮ, ᱞᱟᱹᱭ ᱢᱮᱭᱟ, ᱞᱟᱭᱤᱠ ᱯᱮ᱾ ᱞᱟᱭᱤᱠ ᱯᱮ᱾ ᱞᱩᱠᱟᱪᱮ ᱦᱳᱭ, ᱞᱩᱠᱟᱪᱮ। দেখো, তোকে একবার চুই করবো, চুই করবো, তোকে একবার চুই করবো। ᱢᱟᱨᱟᱝ ᱟᱭᱳ, ᱟᱸᱡᱚᱢ ᱢᱮᱥᱮ, ᱱᱮᱛᱟᱨᱮᱢ ᱰᱟᱱᱥ ᱮᱜᱼᱟ ᱥᱮ ᱵᱟᱝ? ᱪᱮᱫ, ᱫᱟᱲᱮ ᱞᱮᱱ ᱛᱮᱠᱚ ᱤᱧ ᱥᱟᱞᱟᱜ? ᱵᱟᱠᱚ ᱫᱟᱲᱮ ᱞᱮᱱᱟ᱾ ᱦᱮᱸ, ᱢᱟᱨᱟᱝ ᱟᱭᱳ᱾ ᱞᱟᱸᱜᱟ ᱪᱟᱵᱟ, ᱟᱠᱚᱭ ᱞᱟᱸᱜᱟ ᱦᱚᱪᱚ ᱠᱚᱣᱟ, ᱤᱧ ᱦᱚᱧ ᱞᱟᱸᱜᱟᱭᱮᱱᱟ᱾ ᱡᱚᱛᱚ ᱛᱮ ᱟᱠᱚ ᱫᱚ ᱩᱱᱟᱹᱜ ᱦᱚᱲ, ᱤᱧ ᱫᱚ ᱮᱠᱞᱟ᱾ ᱦᱚᱸ᱾ ᱦᱮᱸ? ᱟᱫᱚ ᱟᱢ ᱵᱟᱵᱟ ᱛᱟᱠᱚ ᱩᱱᱟᱹᱜ ᱦᱚᱲ, ᱟᱢ ᱡᱷᱤ ᱛᱟᱠᱚ, ᱟᱨ ᱟᱯᱮ ᱨᱮᱱ ᱦᱟᱱᱦᱟᱨ ᱵᱩᱲᱦᱤ ᱠᱚ᱾ ᱦᱚᱸ᱾ ᱤᱧ ᱥᱟᱞᱟᱜ ᱫᱚ ᱵᱟᱭ ᱫᱟᱲᱮᱭᱟᱜᱼᱟ᱾ ᱟᱫᱚ ᱰᱟᱱᱥ ᱵᱤᱰᱟᱹᱣ ᱦᱚᱪᱚ ᱦᱩᱭᱩᱜᱼᱟ, ᱛᱚᱵᱮ ᱱᱟ ᱴᱷᱤᱠ ᱚᱠᱚᱭ ᱫᱟᱲᱮᱭᱟᱜᱼᱟ᱾ ᱪᱮᱫ ᱞᱮᱠᱟ ᱞᱟᱜᱟ ᱦᱚᱪᱚ ᱱᱤᱛᱚᱜ ᱪᱮᱫ ᱞᱮᱠᱟ ᱢᱤᱫ ᱧᱤᱫᱟᱹ ᱵᱮᱸᱜᱮᱫ ᱟᱨ ᱵᱚᱞᱟ ᱵᱟᱹᱱᱩᱜᱼᱟ ᱡᱮᱢᱚᱱ᱾ ᱦᱮᱸ, ᱢᱟᱨᱟᱭ ᱜᱮ᱾ ᱪᱮᱫᱟᱜ ᱵᱟᱹᱧ ᱥᱮᱨᱮᱧᱟᱜ ᱠᱚᱣᱟ? ᱟᱠᱚ ᱡᱷᱤᱸᱜᱟᱹ ᱡᱷᱚᱞ ᱛᱮᱠᱚ ᱫᱟᱹᱲ ᱠᱮᱜᱼᱟ ᱠᱚ, ᱫᱟᱹᱲ ᱵᱟᱹᱜᱤ ᱦᱚᱴᱚᱣᱟᱫ ᱞᱮᱭᱟ ᱠᱚ᱾ ᱢᱟᱥᱮ᱾ ᱦᱮᱸ? ᱵᱟᱠᱚ ᱫᱟᱲᱮ ᱞᱮᱱᱟ? ᱦᱮᱸ? ᱫᱟᱲᱮ ᱠᱚᱜ ᱠᱷᱟᱱ ᱠᱚ ᱛᱟᱦᱮᱸ ᱠᱚᱜᱼᱟ, ᱵᱟᱠᱚ ᱫᱟᱲᱮ ᱫᱚ ᱫᱟᱹᱲ ᱠᱮᱜᱼᱟ ᱠᱚ᱾ ᱤᱧ ᱵᱟᱵᱟ ᱥᱟᱞᱟᱜ ᱫᱚ ᱵᱟᱢ ᱫᱟᱲᱮᱭᱟᱜᱼᱟ᱾ ᱦᱮᱸ? ᱰᱟᱱᱥ ᱨᱮ ᱵᱟᱢ ᱫᱟᱲᱮᱭᱟᱜᱼᱟ᱾ ᱫᱟᱲᱮᱭᱟᱜᱼᱟ? ᱚ, ᱱᱩᱭ ᱢᱟ ᱢᱚᱴᱷᱮ ᱵᱟᱭ ᱞᱟᱜᱟᱜ ᱠᱟᱱᱟ᱾ ᱡᱚᱛᱚ ᱦᱚᱲ ᱫᱟᱹᱲ ᱠᱮᱜᱼᱟ ᱠᱚ᱾ ᱢᱟᱲᱟᱝ ᱫᱚᱧ ᱞᱟᱜᱟᱣ ᱟᱠᱟᱱ ᱜᱮᱭᱟ, ᱢᱟᱲᱟᱝ ᱥᱮᱛᱟᱜ ᱥᱮᱛᱟᱜ᱾ ᱟᱪᱪᱷᱟ, ᱵᱤᱨᱟᱢ ᱛᱟᱞᱮ ᱤᱭᱟᱹ ᱞᱮᱱᱟ ᱥᱮ ᱵᱟᱝ? ᱥᱮᱴᱮᱨ ᱞᱮᱱᱟ ᱥᱮ? ᱩᱱᱤ ᱤᱭᱟᱹ ᱥᱤᱛᱟᱨᱟᱢ ᱜᱟᱹᱲᱫᱩᱢ ᱛᱟᱞᱮ᱾ ᱫᱟᱲᱮ ᱜᱮ ᱵᱟᱠᱚ ᱫᱟᱲᱮ ᱞᱟᱹᱜᱤᱫ᱾ ᱟᱪᱪᱷᱟ, ᱟᱪᱪᱷᱟ, ᱱᱟ, ᱤᱧ ᱵᱟᱠᱚ, ᱱᱟ᱾ ᱱᱟ, ᱱᱟ, ᱢᱟ, ᱢᱟ, ᱢᱟ᱾ ᱢᱟ, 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 ᱢᱟ᱾ ᱢᱟ ᱥᱮ᱾ ᱢᱟ, ᱢᱟ, ᱢᱟ᱾ ᱢᱟ, ᱢᱟ, ᱢᱟ ᱨᱮ, ᱤᱧ ᱵᱟᱵᱟ᱾ माल पिएंगे, हम तो माल पिएंगे। ᱛᱚᱨᱚᱯ ᱥᱮ᱾ ᱢᱟ ᱥᱮ, ᱢᱟ ᱨᱮ, ᱢᱟ, ᱢᱟ, ᱢᱟ᱾ ᱢᱟ, ᱢᱟ ᱨᱮ, ᱢᱟ, ᱢᱟ ᱥᱮ, ᱢᱟ ᱥᱮ᱾ ᱜᱟᱛᱮ ᱜᱟᱛᱮ ᱵᱟᱞᱟ ᱠᱚᱲᱟ, ᱥᱟᱸᱜᱟᱛ ᱠᱚᱲᱟ ᱢᱟ ᱵᱟᱹᱜᱤᱭᱟᱜ ᱫᱚ ᱵᱟᱲᱟ ᱠᱚ ᱫᱟᱹᱲ ᱪᱚ᱾ ᱦᱮᱸ? ᱫᱟᱹᱲ ᱦᱚᱪᱚ ᱠᱟᱜ ᱠᱚᱜᱮᱭᱟ᱾ ᱵᱟᱝᱟ, ᱵᱟᱱᱟ ᱦᱚᱲ ᱥᱟᱵ ᱠᱚ ᱛᱚᱵᱮ ᱛᱚ᱾ ᱵᱟᱝᱟ, ᱟᱫᱚ ᱪᱤᱠᱟᱹᱭᱟᱢ, ᱫᱟᱹᱲ ᱩᱛᱟᱹᱨ ᱠᱮᱜᱼᱟ ᱠᱚ ᱦᱮᱸ ᱥᱮ᱾ ᱟᱢ ᱫᱚ ᱟᱞᱚ ᱟᱢᱴᱟ᱾ ᱪᱮᱫ ᱠᱟᱱᱟ? ᱟᱢ ᱫᱚ ᱟᱞᱚ ᱟᱢ᱾ ᱴᱟᱴᱟ ᱭᱩ ᱫᱚ ᱪᱮᱫ ᱠᱟᱱᱟ ᱞᱟᱹᱭ ᱢᱮ? ᱟᱢ ᱫᱚ ᱟᱞᱚ ᱟᱢ᱾ ᱚᱸᱰᱮ ᱠᱟᱹᱴᱩᱵ ᱥᱟᱵᱟ ᱠᱟᱢ ᱫᱚ᱾ ᱦᱮᱸ? ᱠᱟᱹᱴᱩᱵ ᱰᱟᱵᱟ ᱠᱟᱢ ᱫᱚ ᱚᱸᱰᱮ᱾ ᱟᱪᱪᱷᱟ, ᱟᱪᱪᱷᱟ, ᱢᱟᱲᱟᱝ ABCD ᱞᱟᱹᱭ ᱢᱮᱥᱮ, ᱞᱟᱹᱭ ᱢᱮ᱾ A for? A. ᱦᱚᱸ, ᱞᱟᱹᱭ ᱢᱮ᱾ B. ᱵᱟ, ᱦᱮᱸ? ABCD? A, ABCD. A for? A for? A for apple. ᱡᱳᱨ ᱛᱮ᱾ A for apple. B for? B for इधर देख के बोलो। इसको ᱱᱩᱭ ᱠᱟᱱᱟᱭ ᱞᱟᱹᱭ ᱦᱚᱴᱚ ᱠᱟᱛᱮ ᱜᱮ᱾ ᱦᱳᱭ ᱛᱚ, यही लोग तो आने जाने वाला है। ᱢᱟ, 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 ᱛᱮᱧᱟᱝ, ᱤᱧ तुम लोगों का मैटर है, हम ᱤᱧ ᱛᱚᱨᱚᱯ ᱥᱮᱫ ᱛᱮ ᱢᱤᱫᱴᱟᱝ, ᱤᱧ ᱛᱚᱨᱚᱯ ᱥᱮᱫ ᱛᱮ, ᱢᱟ ᱦᱤᱞᱤ, ᱢᱟ ᱦᱤᱞᱤ᱾ ᱱᱩᱭ ᱢᱤᱫᱴᱮᱱ ᱵᱷᱤᱰᱤᱭᱳ ᱟᱲᱟᱜ᱾ ᱦᱟᱸᱰᱮ ᱫᱮᱡᱚᱜ ᱵᱤᱱ, ᱦᱟᱸᱰᱮ, ᱱᱚᱰᱮ ᱫᱚ ᱵᱟᱭ ᱜᱟᱱᱚᱜᱼᱟ, ᱱᱚᱰᱮ ᱚᱠᱟ ᱵᱤᱱ ᱫᱮᱡᱚᱜ ᱞᱟᱹᱜᱤᱫ, ᱡᱟᱦᱟᱸ ᱨᱮ᱾ ᱦᱟᱸᱰᱮ ᱚᱰᱚᱠ ᱠᱟᱛᱮ ᱫᱮᱡᱚᱜ ᱵᱤᱱ᱾ ᱚᱸᱰᱮ ᱟᱫ ᱦᱚᱸ ᱵᱟᱥᱮ ᱚᱱᱟ ᱴᱷᱮᱱ᱾ ᱰᱨᱟᱭᱵᱷᱟᱨ ᱴᱷᱤᱠ ᱛᱟᱦᱮᱱ ᱠᱷᱟᱱ ᱫᱚ ᱴᱷᱤᱠ ᱜᱮᱭᱟ᱾ ᱯᱷᱳᱱ ᱵᱟᱲᱟᱭ ᱵᱤᱱ᱾ ᱟᱢ ᱞᱮᱠᱟᱱ ᱠᱟᱛᱷᱟ ᱫᱚ ᱵᱟᱭ ᱜᱟᱱᱚᱜᱼᱟ᱾ ᱥᱚᱦᱨᱟᱭ ᱨᱮᱞᱮ ᱪᱟᱞᱟᱜᱼᱟ, ᱟᱞᱚᱢ ᱮᱲᱮᱭᱟ᱾ ᱪᱟᱞᱟᱜ᱾ ᱟᱵᱚ ᱱᱟᱛᱮ ᱦᱚᱸ ᱵᱟᱝ, ᱟᱭᱢᱟ ᱥᱟᱺᱜᱤᱧ ᱦᱚᱸ ᱵᱟᱠᱚ ᱪᱟᱞᱟᱜᱼᱟ᱾ ᱟᱨ ᱱᱟᱹᱭ ᱠᱚᱨᱮ ᱦᱚᱸ ᱵᱟᱝ᱾ ᱩᱱᱠᱩ ᱫᱚ ᱪᱮᱫ ᱛᱮᱠᱚ ᱪᱟᱞᱟᱜᱼᱟ? ᱪᱮᱫ ᱠᱚ ᱟᱹᱜᱩᱭᱟ?